TRMX Santali welfare YouTube channel ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱯᱮ ᱛᱟᱞᱟᱨᱮ ᱢᱤᱫᱴᱮᱱ ᱪᱟᱹᱠᱨᱤ ᱠᱷᱚᱵᱚᱨ ᱛᱮ ᱥᱮᱴᱮᱨ ᱟᱠᱟᱱᱟ᱾ ᱪᱟᱹᱠᱨᱤ ᱠᱷᱚᱵᱚᱨ ᱫᱚ ᱦᱩᱭᱩᱜ ᱠᱟᱱᱟ, ᱵᱟᱸᱠᱩᱲᱟ ᱤᱭᱩᱱᱤᱵᱷᱟᱨᱥᱤᱴᱤ ᱥᱮ ᱵᱟᱸᱠᱩᱲᱟ ᱵᱤᱥᱥᱚᱵᱤᱫᱽᱫᱟᱞᱚᱭ ᱨᱮ ᱜᱮᱥᱴ ᱴᱤᱪᱟᱨ ᱠᱚ ᱦᱟᱛᱟᱣᱮᱫ ᱠᱚᱣᱟ᱾ ᱚᱱᱟ ᱨᱮᱱᱟᱜ ᱯᱩᱨᱟᱹ ᱵᱤᱥᱛᱟᱨᱤᱛᱚ ᱟᱞᱳᱪᱚᱱᱟ ᱱᱚᱣᱟ ᱵᱷᱤᱰᱤᱭᱳ ᱛᱟᱞᱟᱛᱮᱧ ᱟᱞᱳᱪᱚᱱᱟ ᱟᱯᱮ ᱠᱟᱱᱟ᱾ ᱟᱨ ᱢᱤᱫᱴᱮᱱ ᱠᱟᱛᱷᱟ, ᱱᱚᱣᱟ ᱪᱮᱱᱮᱞ ᱨᱮ ᱡᱟᱦᱟᱸ ᱛᱤᱱᱟᱹᱜ ᱱᱤᱭᱩᱡᱽ ᱥᱮ ᱟᱯᱰᱮᱴ ᱤᱧ ᱮᱢᱟ, ᱡᱷᱚᱛᱚ ᱜᱮ ᱚᱛᱷᱮᱱᱴᱤᱠ ᱥᱮ ᱥᱚᱴᱷᱤᱠ ᱠᱷᱚᱵᱚᱨ ᱠᱟᱱᱟ᱾ ᱱᱚᱣᱟ ᱫᱚ ᱯᱩᱨᱟᱹᱯᱩᱨᱤ ᱛᱚᱛᱛᱷᱚ ᱯᱨᱚᱢᱟᱬ ᱟᱛᱮᱧ ᱫᱮᱠᱷᱟᱣ ᱟᱯᱮ ᱜᱮᱭᱟ᱾ ᱟᱥᱟᱭᱟᱹᱧ ᱱᱚᱣᱟ ᱵᱷᱤᱰᱤᱭᱳ ᱠᱚ ᱧᱮᱞ ᱠᱟᱛᱮ ᱠᱟᱹᱴᱤᱡ ᱨᱮᱦᱚᱸ ᱜᱚᱲᱚ ᱥᱚᱯᱚᱦᱚᱫ ᱯᱮ ᱧᱟᱢᱟ᱾ ᱛᱮᱦᱮᱧ ᱫᱚ ᱵᱟᱸᱠᱩᱲᱟ ᱵᱤᱥᱥᱚᱵᱤᱫᱽᱫᱟᱞᱚᱭ ᱨᱮ ᱡᱟᱦᱟᱸ ᱢᱟᱪᱮᱫ ᱠᱚ ᱦᱟᱛᱟᱣ ᱠᱚ ᱞᱟᱹᱜᱤᱫᱼᱟ, ᱚᱱᱟ ᱫᱚ ᱦᱩᱭᱩᱜ ᱠᱟᱱᱟ ᱡᱤᱭᱳᱜᱨᱟᱯᱷᱤ ᱟᱨ ᱯᱷᱤᱡᱤᱠᱥ᱾ ᱡᱟᱦᱟᱸᱭ ᱵᱚᱭᱦᱟ ᱠᱚ ᱵᱷᱩᱜᱳᱞ ᱥᱮ ᱯᱷᱤᱡᱤᱠᱥ ᱟᱛᱮ ᱢᱟᱥᱴᱟᱨ ᱰᱤᱜᱽᱨᱤ ᱯᱮ ᱠᱚᱨᱟᱣ ᱠᱟᱫᱟ, ᱥᱟᱶᱛᱮ ᱢᱟᱥᱴᱟᱨ ᱰᱤᱜᱽᱨᱤ ᱨᱮ 55% ᱱᱟᱢᱵᱟᱨ ᱢᱮᱱᱟᱜ ᱛᱟᱯᱮᱭᱟ, ᱩᱱᱠᱩ ᱱᱚᱣᱟ ᱢᱟᱪᱮᱫ ᱞᱟᱹᱜᱤᱫ ᱯᱮ ᱟᱵᱮᱫᱚᱱ ᱫᱟᱲᱮᱭᱟᱜᱼᱟ᱾ ᱠᱳᱱᱳ ᱯᱚᱨᱤᱠᱠᱷᱟ ᱫᱚ ᱵᱟᱝ ᱦᱩᱭᱩᱜᱼᱟ, ᱥᱚᱨᱟᱥᱚᱨᱤ ᱤᱱᱴᱟᱨᱵᱷᱤᱭᱩ ᱫᱟᱨᱟᱭ ᱛᱮ ᱨᱤᱠᱨᱩᱴᱢᱮᱱᱴ ᱯᱨᱚᱥᱮᱥ ᱫᱚ ᱥᱚᱢᱯᱚᱱᱱᱚᱜᱼᱟ᱾ ᱱᱚᱣᱟ ᱨᱮᱱᱟᱜ ᱱᱳᱴᱤᱥ ᱫᱚᱠᱚ ᱩᱰᱩᱠ ᱟᱠᱟᱫᱟ 21/1/2025 ᱨᱮ᱾ ᱱᱚᱣᱟ ᱨᱮ ᱚᱞ ᱦᱮᱱᱟᱜᱼᱟ ᱡᱮ UGC norms ᱡᱟᱦᱟᱸ ᱠᱚ ᱢᱮᱱᱟᱜᱼᱟ, ᱡᱮ ᱱᱮᱴ ᱥᱮᱴ ᱡᱟᱦᱟᱸᱭ ᱠᱚ ᱠᱳᱣᱟᱞᱤᱯᱷᱟᱭ ᱦᱮᱱᱟᱜ ᱠᱚᱣᱟ, ᱩᱱᱠᱩ ᱚᱜᱨᱟᱫᱷᱤᱠᱟᱨ ᱠᱚ ᱧᱟᱢᱟ, ᱟᱨ ᱡᱟᱦᱟᱸᱭ ᱠᱚ ᱵᱟᱹᱱᱩᱜ ᱛᱟᱠᱚᱣᱟ, ᱩᱱᱠᱩ ᱦᱚᱸ ᱱᱚᱰᱮ ᱠᱚ ᱯᱟᱨᱴᱤᱥᱤᱯᱮᱴ ᱫᱟᱲᱮᱭᱟᱜᱼᱟ᱾ ᱱᱚᱣᱟ ᱢᱟᱪᱮᱫ ᱨᱮᱱᱟᱜ ᱡᱟᱦᱟᱸ ᱤᱱᱴᱟᱨᱵᱷᱤᱭᱩ ᱰᱮᱴ ᱠᱚ ᱫᱚᱦᱚ ᱟᱠᱟᱫᱟ, ᱚᱱᱟ ᱫᱚ ᱦᱩᱭᱩᱜ ᱠᱟᱱᱟ 31/1/2025, 11:30, ᱵᱟᱸᱠᱩᱲᱟ ᱤᱭᱩᱱᱤᱵᱷᱟᱨᱥᱤᱴᱤ ᱠᱮᱢᱯᱟᱥ ᱨᱮ ᱱᱚᱣᱟ ᱤᱱᱴᱟᱨᱵᱷᱤᱭᱩ ᱫᱚ ᱦᱩᱭᱩᱜᱼᱟ᱾ ᱟᱨ ᱢᱤᱫᱴᱮᱱ ᱡᱟᱦᱟᱸ ᱠᱟᱛᱷᱟ ᱱᱚᱰᱮ ᱢᱮᱱ ᱢᱮᱱᱟᱜᱼᱟ, ᱚᱱᱟ ᱫᱚ ᱦᱩᱭᱩᱜ ᱠᱟᱱᱟ ᱥᱟᱱᱛᱟᱲᱤ ᱛᱮ ᱚᱞ ᱟᱨ ᱨᱚᱲ ᱨᱮᱱᱟᱜ ᱫᱚᱠᱠᱷᱚᱛᱟ ᱡᱮᱢᱚᱱ ᱛᱟᱦᱮᱱ ᱢᱟ, ᱛᱟᱦᱚᱞᱮ ᱠᱷᱟᱱ ᱜᱮ ᱱᱚᱣᱟ ᱜᱮᱥᱴ ᱴᱤᱪᱟᱨ ᱨᱮ ᱥᱩᱡᱳᱜᱽ ᱯᱮ ᱦᱟᱛᱟᱣ ᱫᱟᱲᱮᱭᱟᱜᱼᱟ᱾ ᱱᱤᱭᱟᱹ ᱦᱩᱭᱩᱜ ᱠᱟᱱᱟ᱾ ᱟᱨ ᱱᱤᱡᱮᱨᱟᱜ ᱡᱟᱦᱟᱸ ᱵᱟᱭᱳᱰᱟᱴᱟ ᱠᱚ ᱢᱮᱛᱟᱜ ᱠᱟᱱᱟ, CV, ᱚᱱᱟ ᱨᱮᱰᱤ ᱠᱟᱛᱮ ᱤᱫᱤ ᱦᱩᱭᱩᱜᱼᱟ᱾ ᱥᱟᱶᱛᱮ ᱡᱟᱦᱟᱸ ᱱᱤᱡᱮᱨᱟᱜ ᱰᱚᱠᱩᱢᱮᱱᱴᱥ ᱠᱚ ᱢᱮᱱᱟᱜᱼᱟ, ᱮᱰᱩᱠᱮᱥᱚᱱᱟᱞ ᱰᱚᱠᱩᱢᱮᱱᱴᱥ, ᱢᱮᱱᱫᱚ ᱢᱟᱨᱠᱥᱤᱴ ᱠᱚ, ᱚᱱᱟ ᱥᱟᱱᱟᱢ ᱡᱮᱨᱚᱠᱥ ᱥᱟᱶᱛᱮ ᱚᱨᱤᱡᱤᱱᱟᱞ ᱤᱫᱤ ᱦᱩᱭᱩᱜ ᱛᱟᱯᱮᱭᱟ ᱡᱮᱫᱤᱱ ᱤᱱᱴᱟᱨᱵᱷᱤᱭᱩ ᱦᱩᱭᱩᱜᱼᱟ, ᱚᱱᱟ ᱫᱤᱱ ᱨᱮ᱾ ᱱᱚᱝᱠᱟ ᱠᱟᱛᱮ ᱜᱮ ᱱᱚᱣᱟ ᱱᱤᱭᱳᱜᱽ ᱫᱚ ᱦᱩᱭᱩᱜᱼᱟ᱾ ᱢᱟ ᱮᱱᱠᱷᱟᱱ ᱱᱚᱣᱟ ᱱᱤᱭᱳᱜᱽ ᱯᱨᱚᱠᱨᱤᱭᱟ ᱨᱮ ᱯᱟᱨᱴᱤᱥᱤᱯᱮᱴ ᱛᱟᱵᱚᱱ ᱯᱮ ᱟᱨ ᱱᱤᱡᱮᱨᱟᱜ ᱡᱟᱦᱟᱸ ᱵᱮᱥᱴ ᱚᱱᱟ ᱮᱢ ᱯᱮ ᱤᱱᱴᱟᱨᱵᱷᱤᱭᱩ ᱨᱮ᱾ ᱱᱚᱣᱟ ᱢᱟᱪᱮᱫ ᱯᱮ ᱦᱩᱭ ᱞᱮᱱᱠᱷᱟᱱ ᱞᱟᱦᱟ ᱥᱮᱫ ᱪᱟᱞᱟᱣ ᱨᱮᱱᱟᱜ ᱟᱨ ᱦᱚᱨ ᱰᱟᱦᱟᱨ ᱯᱮ ᱧᱟᱢᱟ᱾ ᱢᱟ ᱮᱱᱠᱷᱟᱱ ᱱᱤᱭᱟᱹ ᱜᱮ ᱛᱟᱦᱮᱸ ᱠᱟᱱᱟ ᱠᱷᱚᱵᱚᱨ ᱫᱚ, ᱡᱮ ᱥᱟᱱᱛᱟᱲᱤ ᱛᱮ ᱜᱮᱥᱴ ᱴᱤᱪᱟᱨ ᱠᱚ ᱦᱟᱛᱟᱣᱮᱫ ᱠᱚᱣᱟ ᱵᱟᱸᱠᱩᱲᱟ ᱵᱤᱥᱥᱚᱵᱤᱫᱽᱫᱟᱞᱚᱭ ᱨᱮ᱾ ᱢᱟ ᱞᱚᱜᱚᱱ ᱞᱚᱜᱚᱱ ᱯᱨᱤᱯᱟᱨᱮᱥᱚᱱ ᱦᱟᱛᱟᱣ ᱛᱟᱵᱚᱱ ᱯᱮ᱾ ᱫᱟᱨᱟᱭ ᱠᱟᱱ 31/1/2025 ᱨᱮ ᱤᱱᱴᱟᱨᱵᱷᱤᱭᱩ ᱦᱩᱭᱩᱜᱼᱟ ᱵᱟᱸᱠᱩᱲᱟ ᱤᱭᱩᱱᱤᱵᱷᱟᱨᱥᱤᱴᱤ ᱢᱮᱱ ᱠᱮᱢᱯᱟᱥ ᱨᱮ᱾ ᱱᱚᱣᱟ ᱨᱮᱱᱟᱜ ᱡᱟᱦᱟᱸ ᱱᱳᱴᱤᱥ ᱯᱮ ᱧᱟᱢᱟ, ᱱᱚᱣᱟᱧ ᱫᱮᱠᱷᱟᱣ ᱟᱯᱮ ᱠᱟᱱᱟ᱾ ᱯᱩᱨᱟᱹ ᱯᱮ ᱪᱟᱞᱟᱜᱼᱟ, ᱪᱟᱞᱟᱣ ᱠᱟᱛᱮ ᱵᱟᱸᱠᱩᱲᱟ ᱤᱭᱩᱱᱤᱵᱷᱟᱨᱥᱤᱴᱤ ᱯᱮ ᱚᱞᱟ᱾ ᱤᱭᱩᱱᱤᱵᱷᱟᱨᱥᱤᱴᱤ ᱚᱞ ᱞᱮᱱᱠᱷᱟᱱ ᱜᱮ ᱡᱟᱦᱟᱸ ᱟᱠᱚᱣᱟᱜ ᱚᱯᱷᱤᱥᱤᱭᱟᱞ ᱥᱟᱭᱤᱴ ᱛᱟᱠᱚ, ᱚᱱᱟ ᱥᱟᱭᱤᱴ ᱯᱮ ᱵᱷᱤᱡᱤᱴᱟ᱾ ᱵᱷᱤᱡᱤᱴ ᱛᱟᱭᱱᱚᱢ ᱤᱱᱴᱟᱨᱯᱷᱮᱥ ᱳᱯᱮᱱᱚᱜᱼᱟ ᱱᱚᱝᱠᱟ᱾ ᱥᱚᱵᱵᱚ ᱞᱟᱛᱟᱨ ᱥᱮᱫ ᱧᱮᱞ ᱯᱮ, ᱥᱚᱵᱵᱚ ᱞᱟᱛᱟᱨ ᱥᱮᱫ ᱱᱚᱰᱮᱧ ᱫᱮᱠᱷᱟᱣ ᱟᱯᱮ ᱠᱟᱱᱟ᱾ ᱨᱤᱠᱨᱩᱴᱢᱮᱱᱴ, ᱱᱚᱰᱮ ᱯᱮ ᱪᱟᱞᱟᱜᱼᱟ᱾ ᱱᱚᱣᱟ ᱯᱮ ᱴᱟᱪ ᱞᱮᱱᱠᱷᱟᱱ ᱜᱮ ᱚᱸᱰᱮ ᱱᱳᱴᱤᱥ ᱯᱮ ᱧᱟᱢᱟ᱾ ᱚᱸᱰᱮ ᱵᱷᱤᱭᱩ ᱚᱞ ᱨᱮᱯᱮ ᱪᱟᱞᱟᱜᱼᱟ᱾ ᱱᱚᱜᱼᱚᱭ ᱱᱳᱴᱤᱥ ᱤᱧ ᱫᱮᱠᱷᱟᱣ ᱟᱯᱮ ᱠᱟᱱᱟ᱾ ᱱᱚᱣᱟ ᱱᱳᱴᱤᱥ ᱠᱚ ᱮᱢ ᱠᱟᱫᱟ᱾ ᱱᱚᱣᱟ ᱱᱳᱴᱤᱥ ᱱᱚᱸᱰᱮ ᱠᱷᱚᱱ ᱯᱮ ᱰᱟᱣᱩᱱᱞᱳᱰ ᱫᱟᱲᱮᱭᱟᱜᱼᱟ, ᱵᱷᱟᱜᱮ ᱴᱷᱤᱠ ᱯᱮ ᱧᱮᱞ ᱫᱟᱲᱮᱭᱟᱜᱼᱟ᱾ ᱫᱮᱠᱷᱟᱣ ᱟᱯᱮ ᱠᱟᱹᱱᱟᱹᱧ᱾ ᱢᱟᱲᱟᱝ ᱛᱮ ᱡᱟᱦᱟᱸ ᱱᱳᱴᱤᱥ ᱤᱧ ᱫᱮᱠᱷᱟᱣᱟᱫ ᱯᱮᱭᱟ, ᱚᱱᱟᱜᱮ ᱱᱚᱸᱰᱮ ᱠᱚ ᱮᱢ ᱠᱟᱫᱟ᱾ ᱢᱟ ᱮᱱᱠᱷᱟᱱ ᱱᱚᱝᱠᱟ ᱠᱟᱛᱮ ᱱᱚᱣᱟ ᱥᱟᱭᱤᱴ ᱨᱮ ᱵᱷᱤᱡᱤᱴ ᱠᱟᱛᱮ ᱱᱳᱴᱤᱥ ᱯᱮ ᱦᱟᱛᱟᱣ ᱫᱟᱲᱮᱭᱟᱜᱼᱟ᱾ ᱱᱤᱭᱟᱹ ᱜᱮ ᱛᱟᱦᱮᱸ ᱠᱟᱱᱟ ᱛᱮᱦᱮᱧᱟᱜ ᱠᱷᱚᱵᱚᱨ ᱫᱚ᱾ ᱢᱟ ᱮᱱᱠᱷᱟᱱ ᱱᱮᱠᱥᱴ ᱟᱵᱟᱨ ᱱᱚᱝᱠᱟ ᱜᱮ ᱵᱷᱤᱰᱤᱭᱳ ᱧᱟᱢ ᱞᱟᱹᱜᱤᱫ ᱱᱚᱣᱟ ᱪᱮᱱᱮᱞ ᱨᱮ ᱡᱚᱯᱲᱟᱣ ᱛᱟᱦᱮᱱ ᱯᱮ᱾ ᱢᱟ ᱮᱱᱠᱷᱟᱱ ᱡᱚᱦᱟᱨ᱾